ᱛᱚ ᱱᱤᱛᱚᱜ ᱫᱚ ᱱᱟᱦᱟᱜ ᱞᱮ ᱦᱮᱡ ᱥᱮᱴᱮᱨ ᱩᱛᱟᱹᱨ ᱟᱠᱟᱱᱟ ᱱᱚᱱᱫᱚᱨᱯᱩᱥ ᱟᱹᱛᱩ ᱛᱮ᱾ ᱱᱚᱣᱟ ᱫᱚ ᱱᱟᱦᱟᱜ ᱢᱟᱨᱟᱝ ᱴᱚᱞᱟ ᱠᱟᱱᱟ᱾ ᱟᱹᱰᱤ ᱠᱤᱭᱩᱴ, ᱟᱹᱰᱤ ᱠᱤᱭᱩᱴ ᱮᱢ ᱧᱮᱞᱚᱜ ᱠᱟᱱᱟ᱾ ᱟᱨ ᱞᱟᱹᱭ ᱢᱮ, ᱦᱚᱞᱟ ᱯᱮ ᱮᱱᱮᱡ ᱠᱮᱫ ᱫᱚ, ᱵᱟᱝ, ᱮᱱᱟᱱ ᱯᱮ ᱮᱱᱮᱡ ᱠᱮᱫ, ᱛᱤᱱᱟᱹᱜ ᱠᱩᱲᱤᱢ ᱯᱚᱴᱟᱣ ᱠᱮᱫ ᱠᱚᱣᱟ? ᱦᱳᱭ, ᱯᱮᱭᱟ ᱜᱟᱱ᱾ ᱛᱤᱱᱟᱹᱜ? ST Bikram Vlog. ᱥᱟᱱᱟᱢ ᱠᱚᱜᱮ ᱥᱟᱹᱜᱩᱱ ᱥᱮᱛᱟᱜ ᱤᱧ ᱯᱟᱦᱴᱟ ᱥᱮᱫ ᱠᱷᱚᱱᱟᱜ᱾ ᱟᱨ ᱛᱚ ᱭᱟᱨ, ᱪᱮᱫ ᱞᱮᱠᱟ ᱢᱮᱱᱟᱜ ᱯᱮᱭᱟ? ᱟᱥᱟᱧ ᱡᱮ ᱟᱯᱮ ᱦᱚᱸ ᱱᱟᱯᱟᱭ ᱨᱮᱜᱮ ᱢᱮᱱᱟᱜ ᱯᱮᱭᱟ, ᱱᱟᱯᱟᱭ ᱨᱮᱜᱮ ᱛᱟᱵᱚᱱ ᱛᱟᱦᱮᱱᱟ ᱠᱚ ᱯᱮ᱾ ᱤᱧ ᱦᱚᱸ ᱛᱟᱵᱚᱱ ᱯᱩᱨᱟᱹᱯᱩᱨᱤ ᱱᱟᱯᱟᱭ ᱨᱮᱜᱮ ᱢᱮᱱᱟᱹᱧᱟ, ᱚᱱᱟ ᱯᱮ ᱧᱮᱞᱤᱧ ᱠᱟᱱ ᱜᱮᱭᱟ᱾ ᱟᱨ ᱛᱟᱵᱚᱱ ᱟᱹᱰᱤ ᱫᱤᱱ ᱠᱷᱚᱱᱟᱜ ᱵᱷᱤᱰᱤᱭᱳ ᱛᱟᱵᱚᱱ ᱵᱟᱹᱧ ᱟᱹᱜᱩ ᱟᱠᱟᱫ ᱛᱟᱵᱚᱱ᱾ ᱛᱮᱦᱮᱧ ᱫᱚ ᱱᱟᱦᱟᱜ ᱛᱟᱵᱚᱱ ᱥᱮᱛᱟᱜ ᱥᱮᱛᱟᱜ ᱵᱷᱤᱰᱤᱭᱳ ᱵᱮᱱᱟᱣ ᱦᱩᱭᱩᱜ ᱠᱟᱱᱟ᱾ ᱛᱮᱦᱮᱧ ᱫᱚ ᱱᱟᱦᱟᱜ ᱚᱲᱟᱜ ᱠᱚᱨᱮ ᱜᱮ ᱢᱮᱱᱟᱜ ᱵᱚᱱᱟ᱾ ᱛᱮᱦᱮᱧ ᱫᱚ ᱱᱟᱦᱟᱜ ᱯᱟᱨᱟᱵᱽ ᱫᱚᱥᱟᱨ ᱛᱮᱥᱟᱨ ᱦᱤᱞᱳᱜ ᱠᱟᱱᱟ᱾ ᱟᱨ ᱦᱚᱞᱟ ᱫᱚ ᱱᱟᱦᱟᱜ ᱜᱩᱨᱩᱵᱟᱨ, ᱛᱮᱦᱮᱧ ᱫᱚ ᱥᱩᱠᱩᱞᱵᱟᱨ ᱠᱟᱱᱟ᱾ ᱛᱮᱦᱮᱧ ᱫᱚ 16 ᱛᱟᱹᱨᱤᱠᱷ ᱠᱟᱱᱟ ᱱᱟᱦᱟᱜ ᱛᱟᱵᱚᱱ᱾ ᱟᱨ ᱛᱮᱦᱮᱧ ᱦᱚᱞᱟ ᱫᱚ ᱱᱟᱦᱟᱜ ᱠᱚ ᱪᱟᱞᱟᱣ ᱞᱮᱱᱟ ᱛᱟᱞᱮ ᱟᱞᱮ ᱨᱮᱱ ᱫᱚ ᱜᱟᱹᱲᱤ᱾ ᱟᱨ ᱵᱩᱲᱦᱤ ᱜᱟᱹᱲᱤ ᱜᱮ ᱱᱟᱦᱟᱜ ᱵᱷᱤᱰᱤᱭᱳ ᱱᱟᱦᱟᱜ ᱛᱟᱵᱚᱱ ᱱᱚᱣᱟ ᱵᱞᱚᱜ ᱵᱷᱤᱰᱤᱭᱳ ᱛᱟᱵᱚᱱ ᱟᱹᱜᱩᱭᱮᱫᱼᱟ ᱱᱟᱦᱟᱜ᱾ ᱟᱨ ᱛᱮᱦᱮᱧ ᱫᱚ ᱱᱟᱦᱟᱜ ᱠᱷᱟᱱᱛᱟ ᱠᱚ ᱱᱟᱦᱟᱜ ᱛᱟᱵᱚᱱ ᱥᱟᱢᱵᱟᱣᱟᱹᱧ ᱠᱟᱱᱟ ᱠᱚ ᱛᱚᱨᱟ᱾ ᱱᱚᱣᱟ ᱫᱚ ᱵᱟᱝ, ᱱᱚᱜᱼᱚᱭ ᱛᱚᱨᱟ ᱵᱟᱹᱦᱩ ᱠᱚ ᱪᱮᱫ ᱠᱚ ᱧᱟᱢᱟᱹᱧ ᱠᱟᱱᱟ ᱥᱟᱡᱟᱣ ᱵᱟᱡᱟᱣ ᱵᱟᱠᱷᱨᱟ ᱱᱟᱦᱟᱜ᱾ ᱛᱚ ᱱᱚᱜᱼᱚᱭ ᱛᱚᱨᱟ ᱚᱱᱛᱮ ᱨᱮ ᱥᱟᱢᱵᱟᱣ ᱦᱩᱭᱩᱜ ᱠᱟᱱᱟ᱾ ᱥᱟᱹᱲᱤ ᱫᱚ ᱦᱟᱸᱜ ᱚᱱᱟ ᱵᱮᱜᱽ ᱨᱮ ᱥᱟᱢᱵᱟᱣ ᱠᱟᱱᱟ, ᱚᱱᱟ ᱵᱮᱜᱽ ᱦᱟᱸᱜ ᱵᱟᱝ ᱥᱟᱦᱚᱵ ᱠᱟᱱᱟ, ᱮᱱᱠᱷᱟᱱ ᱱᱚᱰᱮ ᱥᱟᱢᱵᱟᱣᱟᱭ᱾ ᱟᱨ ᱛᱟᱵᱚᱱ ᱥᱩᱭᱮᱴᱟᱨ ᱠᱚ ᱤᱫᱤ ᱵᱟᱲᱟ, ᱤᱫᱤ ᱧᱚᱜ ᱦᱩᱭᱩᱜ ᱜᱮᱭᱟ, ᱨᱟᱵᱟᱝ ᱫᱚ ᱟᱹᱰᱤ ᱢᱩᱥᱠᱤᱞ ᱵᱩᱡᱷᱟᱹᱜ ᱠᱟᱱᱟ᱾ ᱥᱮᱛᱟᱜ ᱥᱮᱛᱟᱜ ᱤᱧ ᱪᱟᱞᱟᱜ ᱠᱟᱱᱟ, ᱛᱚ ᱛᱤᱱᱟᱹᱜ ᱦᱚᱲ ᱦᱟᱸᱜ ᱵᱟᱠᱚ ᱪᱟᱞᱟᱣ ᱠᱟᱱᱟ ᱛᱟᱵᱚᱱ, ᱢᱤᱫ ᱵᱟᱨ ᱫᱚ ᱤᱧᱟᱹᱜ ᱜᱟᱹᱰᱤ ᱛᱤᱧ ᱫᱮᱡ ᱛᱟᱨᱟ ᱤᱫᱤ ᱠᱚᱣᱟ᱾ ᱟᱨ ᱛᱟᱵᱚᱱ ᱱᱚᱣᱟ ᱵᱞᱚᱜ ᱵᱷᱤᱰᱤᱭᱳ ᱠᱚᱱᱴᱤᱱᱤᱭᱩ ᱛᱟᱦᱮᱱ ᱞᱟᱹᱜᱤᱫ ᱛᱮ ᱡᱚᱲᱟᱣ ᱛᱟᱦᱮᱱ ᱢᱟ ᱛᱟᱵᱚᱱ᱾ ᱟᱨ ᱛᱮᱦᱮᱧᱟᱜ ᱵᱞᱚᱜ ᱵᱷᱤᱰᱤᱭᱳ ᱚᱠᱟ ᱞᱮᱠᱟ ᱛᱟᱵᱚᱱ ᱦᱩᱭᱩᱜᱼᱟ, ᱚᱱᱟ ᱫᱚ ᱵᱟᱹᱧ ᱞᱟᱹᱭ ᱠᱮᱭᱟ, ᱛᱚ ᱟᱯᱮ ᱜᱮ ᱮᱦᱚᱵ ᱠᱷᱚᱱᱟᱜ ᱢᱩᱪᱟᱹᱫ ᱫᱷᱟᱹᱨᱤᱡ ᱯᱮ ᱧᱮᱞᱟ, ᱟᱨ ᱪᱮᱫ ᱞᱮᱠᱟ ᱦᱩᱭᱩᱜᱼᱟ ᱪᱮᱫ ᱞᱮᱠᱟ ᱫᱚ ᱵᱟᱝᱟ ᱟᱯᱮ ᱜᱮᱯᱮ ᱴᱷᱤᱠᱟᱹ ᱫᱟᱲᱮᱭᱟᱜᱼᱟ᱾ ᱛᱚ ᱵᱷᱤᱰᱤᱭᱳ ᱮᱛᱚᱦᱚᱵ ᱢᱟᱲᱟᱝ ᱦᱟᱸᱜ ᱛᱟᱵᱚᱱ ᱟᱵᱚᱣᱟᱜ ᱠᱤᱪᱷᱩ ᱯᱚᱨᱤᱪᱚᱭ ᱵᱚ ᱮᱢ ᱧᱚᱜ ᱠᱟᱜᱼᱟ, ᱵᱟᱠᱷᱟᱱ ᱟᱯᱮ ᱤᱧ ᱦᱚᱸ ᱯᱮ ᱴᱷᱤᱠᱟᱹᱧᱟ᱾ ᱛᱚ ᱡᱟᱦᱟᱸᱭ ᱠᱚ ᱱᱟᱣᱟ ᱥᱟᱵᱥᱠᱨᱟᱭᱵᱟᱨ ᱵᱟᱝ ᱫᱚ ᱱᱟᱣᱟ ᱵᱷᱤᱣᱟᱨᱥ ᱠᱚ ᱱᱟᱦᱟᱜ, ᱛᱚ ᱟᱵᱚᱣᱟᱜ ᱛᱚ ᱥᱩᱨ ᱥᱟᱺᱜᱤᱧ ᱠᱷᱚᱱ ᱧᱮᱞ ᱠᱟᱱ ᱵᱚᱭᱦᱟ ᱢᱤᱥᱤ ᱠᱚ ᱥᱟᱱᱟᱢ ᱠᱚ ᱤᱧ ᱯᱟᱦᱴᱟ ᱥᱮᱱ ᱠᱷᱚᱱ ᱥᱟᱱᱟᱢ ᱠᱚ ᱡᱚᱦᱟᱨ, ᱟᱨ ᱢᱤᱫᱴᱟᱝ ᱱᱟᱣᱟ ᱵᱞᱚᱜ ᱵᱷᱤᱰᱤᱭᱳ ᱛᱮ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱤᱧ ᱜᱮ ᱛᱟᱵᱚᱱ ᱵᱤᱠᱨᱚᱢ ᱢᱟᱨᱰᱤ, ᱟᱨ ᱟᱯᱮ ᱯᱮ ᱧᱮᱞ ᱫᱟᱲᱮᱭᱟᱜ ᱠᱟᱱᱟ ST Bikram blog YouTube channel ᱨᱮ᱾ ᱛᱚ ᱛᱮᱦᱮᱧ ᱫᱚ ᱱᱟᱦᱟᱜ ᱤᱧ ᱦᱚᱸ ᱵᱟᱹᱦᱩᱧ ᱟᱹᱜᱩ ᱧᱚᱜ ᱟᱠᱟᱫᱟ ᱛᱮᱦᱮᱧᱟᱜ ᱵᱞᱚᱜᱥ ᱵᱷᱤᱰᱤᱭᱳ ᱨᱮᱫᱚ᱾ ᱦᱚᱸ ᱪᱮ ᱜᱚ? ᱪᱤᱞᱤ ᱢᱮᱱᱟᱭᱟ? ᱵᱟᱢ ᱦᱤᱡᱩᱜᱼᱟ? ᱛᱚ ᱩᱱᱤ ᱫᱚ ᱦᱟᱸᱜ ᱥᱟᱡᱽ ᱥᱟᱯᱲᱟᱣ ᱞᱟᱹᱜᱤᱫ ᱦᱟᱸᱜ ᱵᱤᱡᱤ ᱢᱮᱱᱟᱭᱟ᱾ ᱵᱷᱤᱰᱤᱭᱳ ᱵᱮᱱᱟᱣ ᱵᱟᱹᱜᱤ ᱠᱟᱛᱮ ᱜᱮ ᱛᱟᱵᱚᱱ ᱤᱧ ᱦᱚᱸ ᱵᱷᱤᱰᱤᱭᱳ ᱵᱮᱱᱟᱣ ᱠᱚ ᱛᱟᱵᱚᱱ ᱦᱤᱲᱤᱧ ᱤᱫᱤ ᱟᱠᱟᱫᱼᱟ᱾ ᱟᱨ ᱨᱚᱲ ᱠᱚ ᱦᱟᱸᱜ ᱛᱟᱵᱚᱱ ᱵᱟᱹᱧ ᱜᱟᱱᱮᱜᱼᱟ᱾ ᱟᱹᱰᱤ ᱫᱤᱱ ᱠᱷᱚᱱ ᱦᱟᱸᱜ ᱞᱮ ᱪᱟᱞᱟᱜ ᱠᱟᱱᱟ ᱜᱟᱹᱲᱤ, ᱚᱱᱟ ᱠᱚᱧ ᱫᱮᱠᱷᱟᱣ ᱟᱵᱚᱱᱟ᱾ ᱟᱨ ᱡᱟᱹᱥᱛᱤ ᱵᱟᱵᱚ ᱵᱷᱟᱥᱚᱬᱟ᱾ ᱛᱚ ᱫᱮᱞᱟ ᱥᱟᱯᱲᱟᱣ ᱵᱟᱲᱟ ᱞᱮᱱ ᱜᱮᱵᱚᱱ, ᱤᱥᱠᱮ ᱵᱟᱫ ᱯᱚᱨᱮ ᱛᱮᱵᱚᱱ ᱧᱟᱯᱟᱢᱟ᱾ ᱵᱟᱫᱮᱭ ᱵᱟᱝ ᱚᱠᱟ ᱠᱷᱚᱱᱮᱢ ᱦᱮᱡ ᱞᱮᱱᱟ, ᱨᱚᱲ ᱞᱮᱫᱟᱢ ᱞᱟᱸᱫᱟ ᱞᱮᱫᱟᱢ ᱪᱟᱸᱫᱚᱭ ᱨᱟᱠᱟᱵ ᱥᱟᱶ ᱛᱮ ᱥᱮ᱾ ᱛᱚ ᱭᱟᱨ, ᱱᱤᱛᱚᱜ ᱫᱚᱧ ᱦᱩᱭᱱᱟ ᱥᱟᱡᱽ ᱥᱟᱯᱲᱟᱣ ᱠᱚᱫᱚ, ᱱᱚᱣᱟ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱥᱟᱡᱟᱣ ᱥᱟᱯᱲᱟᱣ ᱛᱮᱫᱚ ᱱᱚᱝᱠᱟ ᱛᱟᱵᱚᱱ ᱧᱮᱞᱚᱜ ᱠᱟᱱᱟ᱾ ᱟᱨ ᱩᱵ ᱠᱚ ᱛᱟᱵᱚᱱ ᱛᱚ ᱡᱟᱹᱥᱛᱤ ᱦᱤᱡᱩᱜ ᱠᱟᱱᱟ᱾ ᱱᱤᱛᱚᱜ ᱞᱤᱧ ᱪᱟᱞᱟᱜ ᱞᱟᱹᱜᱤᱫ, ᱟᱨ ᱴᱟᱭᱤᱢ ᱠᱚᱫᱚ ᱦᱟᱸᱜ ᱛᱟᱵᱚᱱ ᱜᱚᱴᱮ 3 ᱵᱟᱡᱟᱣᱮᱱᱟ, ᱟᱨ ᱟᱹᱰᱤ ᱜᱮ ᱦᱟᱸᱜ ᱞᱮᱴ ᱟᱠᱟᱱᱟ ᱞᱮᱴ ᱫᱚ᱾ ᱛᱚ ᱢᱤᱫ ᱦᱚᱲ ᱛᱟᱹᱞᱤᱧ ᱛᱟᱺᱜᱤ ᱧᱚᱜ ᱠᱟᱫᱤᱧᱟ ᱦᱟᱱᱛᱮ ᱨᱮ ᱱᱟᱦᱟᱜ, ᱟᱨ ᱤᱧ ᱤᱫᱤ ᱛᱚᱨᱟᱭᱟ᱾ ᱱᱤᱛᱚᱜ ᱰᱟᱭᱨᱮᱠᱴ ᱛᱟᱵᱚᱱ ᱦᱟᱸᱰᱮ ᱜᱮ ᱱᱟᱦᱟᱜ ᱵᱚᱱ ᱧᱟᱯᱟᱢᱟ, ᱡᱟᱦᱟᱸ ᱨᱮ ᱟᱞᱮ ᱨᱮᱱ ᱢᱮᱱᱟᱜ ᱠᱚᱣᱟ᱾ ᱛᱚ ᱫᱟ ᱥᱮᱴᱮᱨ ᱠᱟᱛᱮ ᱱᱟᱦᱟᱜ ᱵᱚᱱ ᱧᱟᱯᱟᱢᱟ᱾ ᱡᱚᱛᱚ ᱠᱟᱹᱡ ᱱᱟᱥᱮᱱᱟᱜ ᱵᱤᱡᱤ ᱨᱮ ᱢᱮᱱᱟᱜᱼᱟ᱾ ᱛᱚ ᱚᱱᱟ ᱠᱤᱪᱷᱩ ᱛᱮ ᱚᱠᱟ ᱨᱮ ᱛᱮᱵᱚ ᱪᱟᱞᱟᱜᱼᱟ ᱞᱟᱹᱭ ᱧᱚᱜ ᱵᱤᱱ᱾ ᱱᱚᱣᱟ ᱨᱮ ᱱᱚᱣᱟ ᱛᱮᱵᱚ ᱪᱟᱞᱟᱜ ᱞᱟᱹᱜᱤᱫ ᱱᱟᱦᱟᱜ᱾ ᱛᱮᱦᱮᱧ ᱫᱚ ᱦᱟᱸᱜ ᱵᱟᱭᱤᱠ ᱛᱮᱧ ᱪᱟᱞᱟᱜ ᱞᱟᱹᱜᱤᱫ, ᱟᱨ ᱦᱚᱨᱚᱵᱚᱨᱚ ᱫᱷᱟᱨᱟ ᱨᱮ ᱴᱟᱭᱤᱢ ᱠᱚ ᱦᱟᱸᱜ ᱛᱟᱵᱚᱱ ᱟᱹᱰᱤ ᱜᱟᱱ ᱜᱮ ᱱᱟᱦᱟᱜ ᱵᱤᱞᱚᱢ ᱮᱱᱟ᱾ ᱟᱨ ᱱᱚᱛᱮ ᱨᱮ ᱵᱟᱹᱦᱩ ᱱᱟᱜ ᱛᱟᱵᱚᱱ ᱥᱟᱡᱟᱣ ᱵᱟᱲᱟ ᱠᱟᱫᱤᱧᱟᱭ᱾ ᱛᱚ ᱪᱮᱫ ᱞᱮᱠᱟ ᱥᱟᱡᱟᱣ ᱠᱟᱹᱧᱟ ᱛᱟᱵᱚᱱ ᱧᱮᱞ ᱯᱮ, ᱟᱨ ᱞᱟᱛᱟᱨ ᱨᱮ ᱠᱚᱢᱮᱱᱴ ᱯᱮ ᱱᱟᱯᱟᱭ ᱜᱮ ᱪᱮ ᱵᱟᱝ᱾ ᱛᱚ ᱫᱮᱞᱟ ᱥᱮᱴᱮᱨ ᱠᱟᱛᱮ ᱵᱚᱱ ᱧᱟᱯᱟᱢ ᱞᱮᱜᱮ᱾ ᱛᱚ ᱱᱤᱛᱚᱜ ᱫᱚ ᱱᱟᱦᱟᱜ ᱞᱮ ᱦᱮᱡ ᱥᱮᱴᱮᱨ ᱩᱛᱟᱹᱨ ᱟᱠᱟᱱᱟ ᱱᱚᱱᱫᱚᱨᱯᱩᱥ ᱟᱹᱛᱩ ᱛᱮ᱾ ᱱᱚᱣᱟ ᱫᱚ ᱱᱟᱦᱟᱜ ᱢᱟᱨᱟᱝ ᱴᱚᱞᱟ ᱠᱟᱱᱟ, ᱟᱨ ᱦᱟᱱᱛᱮ ᱨᱮ ᱡᱟᱦᱟᱸ ᱧᱮᱞᱚᱜ ᱫᱚ ᱦᱩᱰᱤᱧ ᱦᱩᱰᱤᱧ ᱴᱚᱞᱟ ᱠᱟᱱᱟ᱾ ᱛᱚ ᱛᱮᱦᱮᱧ ᱫᱚ ᱱᱟᱦᱟᱜ ᱟᱨᱦᱚᱸ ᱦᱟᱱᱛᱮ ᱨᱮ ᱛᱟᱵᱚᱱ ᱠᱚ ᱨᱩᱭᱮᱫᱼᱟ, ᱦᱟᱱᱛᱮ ᱢᱟᱲᱟᱝ ᱠᱚᱨᱮ ᱱᱟᱦᱟᱜ ᱠᱚ ᱮᱱᱟᱝ ᱠᱚᱨᱮ ᱠᱚ ᱵᱚᱞᱚ ᱟᱠᱟᱱᱟ᱾ ᱟᱨ ᱩᱱᱠᱩ ᱫᱚ ᱛᱮᱦᱮᱧ, ᱩᱱᱠᱩ ᱫᱚ ᱦᱟᱸᱜ ᱛᱟᱵᱚᱱ ᱠᱚ ᱨᱩᱣᱟᱹᱲ ᱞᱟᱹᱜᱤᱫ ᱱᱟᱦᱟᱜ᱾ ᱟᱨ ᱱᱤᱛᱚᱜ ᱫᱚ ᱦᱟᱸᱜ ᱞᱮ ᱦᱮᱡ ᱡᱟᱥᱴ ᱱᱤᱛᱚᱜ ᱫᱚ ᱞᱮ ᱦᱮᱡ ᱥᱮᱴᱮᱨ ᱩᱛᱟᱹᱨ ᱠᱟᱱᱟ᱾ ᱛᱚ ᱱᱚᱛᱮ ᱨᱮ ᱟᱨᱦᱚᱸ ᱢᱮᱱᱟᱜ ᱠᱚᱣᱟ ᱱᱟᱦᱟᱜ, ᱟᱨ ᱱᱩᱭ ᱛᱚᱨᱟ ᱢᱤᱫᱴᱟᱝ, ᱟᱨ ᱱᱩᱭ ᱛᱚᱨᱟ ᱢᱤᱫᱴᱟᱝ ᱯᱮ ᱧᱮᱞ ᱫᱟᱲᱮᱭᱟᱭ ᱠᱟᱱᱟ, ᱢᱟᱫ ᱵᱩᱴᱟᱹ ᱥᱮᱫ ᱨᱮ ᱥᱠᱩᱴᱤ ᱨᱮ ᱥᱟᱡᱟᱜ ᱠᱟᱱᱟ ᱛᱟᱵᱚᱱ᱾ ᱛᱚ ᱚᱱᱛᱮ ᱠᱷᱚᱱ ᱩᱱᱟᱹᱜ ᱵᱮᱥ ᱵᱟᱭ ᱧᱮᱞᱚᱜ ᱠᱟᱱᱟ᱾ ᱟᱨ ᱴᱟᱭᱤᱢ ᱠᱚᱫᱚ ᱛᱟᱵᱚᱱ ᱦᱟᱸᱜ ᱚᱱᱠᱟ ᱱᱤᱛᱚᱜ ᱫᱚ ᱦᱩᱭ ᱠᱟᱱᱟ 2ᱴᱟ 3, ᱟᱨ ᱱᱤᱛᱚᱜ ᱦᱟᱸᱜ ᱞᱮ ᱵᱚᱞᱚᱱ ᱠᱟᱱᱟ᱾ ᱟᱨ ᱱᱚᱰᱮ ᱜᱮ ᱱᱟᱦᱟᱜ ᱴᱨᱟᱠᱴᱚᱨ ᱠᱚᱫᱚ ᱱᱟᱦᱟᱜ, ᱟᱨ ᱱᱚᱜᱼᱚᱭ ᱛᱚᱨᱟ ᱴᱨᱟᱠᱴᱚᱨ, ᱟᱞᱮ ᱫᱚ ᱱᱟᱦᱟᱜ ᱞᱟᱹᱭ ᱠᱟᱜ ᱵᱤᱱ ᱛᱟᱵᱚᱱ ᱵᱟᱭᱤᱠ ᱛᱮᱞᱮ ᱦᱮᱡ ᱟᱠᱟᱱᱟ᱾ ᱟᱨ ᱠᱤᱪᱷᱩ ᱠᱷᱚᱱ ᱦᱚᱭᱛᱳ ᱵᱟᱭᱤᱠ ᱛᱮ, ᱟᱨ ᱦᱟᱸᱜ ᱱᱚᱣᱟ ᱫᱚ ᱵᱟᱨᱭᱟ ᱴᱨᱟᱠᱴᱚᱨ ᱟᱹᱜᱩ ᱟᱠᱟᱱᱟ᱾ ᱱᱚᱛᱮ ᱨᱮ ᱢᱤᱫᱴᱟᱝ ᱢᱮᱱᱟᱭᱟ ᱦᱤᱨᱳᱭᱤᱱ, ᱧᱮᱞ ᱫᱟᱲᱮᱭᱟᱜ ᱠᱟᱱᱟ ᱯᱮ᱾ ᱟᱨ ᱟᱞᱮ ᱥᱮᱫ ᱨᱮᱱ ᱦᱤᱨᱳᱭᱤᱱ ᱫᱚ ᱱᱚᱝᱠᱟ ᱠᱚ ᱧᱮᱞᱚᱜ ᱠᱟᱱᱟ᱾ ᱢᱟ, ᱟᱢᱟᱜ ᱯᱷᱮᱥ ᱠᱟᱹᱡ ᱫᱮᱠᱷᱟᱣ ᱧᱚᱜ ᱟᱠᱚ ᱢᱮ᱾ ᱟᱹᱰᱤ ᱠᱤᱭᱩᱴ, ᱟᱹᱰᱤ ᱠᱤᱭᱩᱴ ᱮᱢ ᱧᱮᱞᱚᱜ ᱠᱟᱱᱟ᱾ ᱟᱨ ᱞᱟᱹᱭ ᱢᱮ, ᱦᱚᱞᱟ ᱯᱮ ᱮᱱᱮᱡ ᱠᱮᱫ ᱫᱚ, ᱵᱟᱝ, ᱮᱱᱟᱱ ᱯᱮ ᱮᱱᱮᱡ ᱠᱮᱫ, ᱛᱤᱱᱟᱹᱜ ᱠᱩᱲᱤᱢ ᱯᱚᱴᱟᱣ ᱠᱮᱫ ᱠᱚᱣᱟ? ᱦᱳᱭ, ᱯᱮᱭᱟ ᱜᱟᱱ᱾ ᱛᱤᱱᱟᱹᱜ ᱱᱚᱢᱵᱚᱨᱮᱢ ᱰᱤᱞ ᱠᱮᱜᱼᱟ, ᱞᱟᱹᱭ ᱢᱮᱥᱮ? ᱦᱳᱭ, ᱡᱚᱛᱚ ᱜᱮ᱾ ᱟᱨ ᱟᱢ ᱫᱚ? ᱠᱚᱱᱯᱷᱟᱨᱢ ᱢᱮᱱᱟᱜᱼᱟ ᱪᱮ ᱵᱟᱝᱟ? ᱯᱩᱨᱟᱹ? ᱛᱚ ᱫᱮᱞᱟ, ᱟᱫᱷᱟᱱ ᱠᱚᱫᱚ ᱠᱚ ᱢᱟᱲᱟᱝ ᱠᱟᱱᱟ᱾ ᱱᱚᱛᱮ ᱨᱮ ᱠᱤᱪᱷᱩ ᱜᱟᱱ ᱦᱤᱨᱳᱭᱤᱱ ᱢᱮᱱᱟᱜ ᱠᱚᱣᱟ, ᱠᱩᱪᱤ ᱠᱩᱪᱤ ᱦᱤᱨᱳᱭᱤᱱ ᱠᱟᱱᱟ ᱠᱚ᱾ ᱱᱩᱠᱩ ᱫᱚ ᱟᱹᱰᱤ ᱡᱩᱣᱟᱹᱱ ᱦᱟᱨᱟ ᱛᱚᱨᱟ ᱠᱩᱲᱤ ᱠᱟᱱᱟ ᱠᱚ᱾ ᱱᱚᱛᱮ ᱨᱮᱯᱮ ᱧᱮᱞ ᱫᱟᱲᱮ ᱠᱚ ᱠᱟᱱᱟ᱾ ᱱᱟᱛᱮ ᱨᱮᱦᱚᱸ ᱱᱩᱠᱩ ᱛᱚᱨᱟ᱾ ᱟᱨ ᱱᱩᱠᱩ ᱫᱚ ᱱᱟᱦᱟᱜ ᱟᱹᱰᱤ ᱦᱟᱨᱟ ᱛᱚᱨᱟ ᱡᱩᱣᱟᱹᱱ ᱠᱚ ᱧᱮᱞᱚᱜ ᱠᱟᱱᱟ, ᱡᱮᱢᱚᱱ ᱟᱹᱰᱤ ᱱᱟᱯᱟᱭ ᱠᱚ ᱧᱮᱞᱚᱜ ᱠᱟᱱᱟ᱾ ᱟᱨ ᱟᱞᱮ ᱠᱚᱫᱚ ᱱᱟᱦᱟᱜ ᱟᱹᱰᱤ ᱵᱩᱰᱷᱤ ᱵᱩᱰᱷᱤ ᱫᱷᱟᱨᱟ ᱞᱮ ᱧᱮᱞᱚᱜ ᱠᱟᱱᱟ᱾ ᱛᱚ ᱫᱮᱞᱟ ᱦᱟᱱᱛᱮ ᱠᱚ ᱪᱟᱞᱟᱣ ᱠᱟᱱᱟ ᱛᱟᱵᱚᱱ᱾ ᱟᱨ ᱴᱟᱢᱟᱠ ᱫᱚ ᱛᱟᱵᱚᱱ ᱱᱟᱦᱟᱜ ᱛᱮ ᱱᱟᱦᱟᱜ ᱢᱮᱱᱟᱜ ᱟᱠᱟᱫ, ᱚᱱᱟ ᱵᱚᱱ ᱧᱮᱞ ᱫᱟᱲᱮᱭᱟᱜ ᱠᱟᱱᱟ ᱱᱚᱛᱮ ᱴᱨᱟᱠᱴᱚᱨ ᱢᱤᱫᱴᱟᱝ᱾ ᱟᱨ ᱱᱟᱛᱮ ᱨᱮ ᱱᱚᱛᱮ ᱨᱮ ᱴᱚᱞᱟ ᱫᱚ᱾ ᱟᱨ ᱱᱚᱛᱮ ᱨᱮ ᱛᱟᱵᱚᱱ ᱠᱚ ᱯᱷᱳᱴᱳᱜ ᱠᱟᱱᱟ᱾ ᱟᱨ ᱱᱚᱛᱮ ᱨᱮ ᱛᱩᱢᱫᱟᱜ, ᱪᱚᱲᱪᱩᱲᱤ, ᱟᱨ ᱢᱟᱲᱟᱝ ᱨᱮ ᱢᱮᱱᱟᱜᱼᱟ ᱴᱟᱢᱟᱠ᱾ ᱱᱚᱛᱮ ᱴᱟᱢᱟᱠ, ᱦᱩᱰᱤᱧ ᱴᱟᱢᱟᱠ, ᱟᱨ ᱱᱚᱛᱮ ᱨᱮ ᱛᱩᱢᱫᱟᱜ᱾ ᱟᱨ ᱱᱚᱛᱮ ᱨᱮ ᱛᱟᱵᱚᱱ ᱪᱷᱟᱭᱚᱢ ᱠᱚ, ᱦᱩᱰᱤᱧ ᱛᱩᱢᱫᱟᱜ ᱠᱚ, ᱡᱷᱩᱱᱩᱨ ᱠᱚ ᱢᱮᱱᱟᱜ ᱛᱟᱵᱚᱱ᱾ ᱟᱨ ᱱᱤᱛᱚᱜ ᱱᱟᱦᱟᱜ ᱛᱟᱵᱚᱱ ᱠᱚ ᱦᱤᱡᱩᱜ ᱠᱟᱱᱟ, ᱤᱧᱟᱹᱜ ᱯᱟᱹᱪᱷᱞᱟᱹ ᱨᱮᱯᱮ ᱧᱮᱞ ᱫᱟᱲᱮᱭᱟᱠᱚ ᱠᱟᱱᱟ, ᱟᱨ ᱱᱚᱛᱮ ᱨᱮᱯᱮ ᱧᱮᱞ ᱫᱟᱲᱮᱭᱟᱜ ᱠᱟᱱᱟ ᱢᱟᱹᱫᱟᱹᱲᱤ᱾ ᱱᱚᱛᱮ ᱨᱮ ᱦᱟᱸᱜ ᱢᱟᱹᱫᱟᱹᱲᱤᱭᱟᱹ ᱛᱟᱵᱚᱱ ᱢᱮᱱᱟᱭᱟ, ᱧᱮᱞ ᱫᱟᱲᱮᱭᱟᱜ ᱠᱟᱱᱟ ᱯᱮ᱾ ᱡᱚᱛᱚ ᱠᱚᱜᱮ ᱥᱟᱢᱵᱟᱣ ᱯᱮ ᱤᱧᱟᱹᱜ ᱵᱞᱚᱜ ᱨᱮ᱾ ᱵᱞᱚᱜ ᱨᱮ᱾ ᱟᱨ ᱚᱠᱚᱭ ᱟᱞᱚ ᱯᱮ ᱟᱹᱲᱤᱥᱚᱜᱼᱟ ᱛᱟᱵᱚᱱ, ᱡᱚᱛᱚ ᱠᱚᱜᱮ ᱠᱩᱥᱤ ᱢᱟᱱᱮ ᱠᱩᱥᱤ ᱨᱮᱜᱮ᱾ ᱛᱚ ᱫᱮᱞᱟ ᱱᱩᱭ ᱦᱟᱸᱜ ᱛᱟᱵᱚᱱ ᱟᱹᱭᱩᱨ ᱨᱮ, ᱟᱨ ᱵᱟᱫ ᱵᱟᱹᱠᱤ ᱟᱞᱮ ᱯᱟᱹᱪᱷᱞᱟᱹ ᱨᱮ ᱛᱟᱦᱮᱸ ᱠᱚᱜᱼᱟ᱾ ᱛᱚᱵᱚᱱ ᱧᱮᱞ ᱠᱟᱛᱮ ᱡᱚᱛᱚ ᱡᱚᱲᱟᱣ ᱛᱟᱦᱮᱱ ᱢᱟ᱾ ᱟᱨ ᱞᱟᱹᱭ ᱧᱚᱜ ᱵᱤᱱ, ᱛᱤᱱᱟᱹᱜ ᱠᱩᱲᱤ ᱵᱤᱱ ᱠᱟᱛᱷᱟ ᱠᱚᱣᱟ ᱱᱚᱣᱟ ᱟᱛᱳ ᱨᱮ? ᱱᱚᱣᱟ ᱟᱹᱛᱩ ᱨᱮᱞᱤᱧ ᱟᱥᱟ ᱟᱠᱟᱫ ᱵᱟᱨᱭᱟ ᱯᱮᱭᱟ ᱜᱮ, ᱟᱫᱚ ᱪᱮᱫ ᱞᱮᱠᱟᱜ ᱠᱟᱱᱟ ᱱᱟᱦᱟᱜ, ᱠᱩᱲᱤ ᱠᱚ ᱥᱟᱥᱟᱵ ᱠᱟᱱᱟ ᱪᱮ ᱵᱟᱠᱚ ᱥᱟᱥᱟᱵ ᱠᱟᱱᱟ, ᱚᱱᱟ ᱜᱮᱵᱚᱱ ᱧᱮᱞ ᱠᱚᱣᱟ ᱱᱟᱦᱟᱜ᱾ ᱦᱟᱯᱮ ᱟᱯᱱᱟᱨᱟᱜ ᱪᱚᱨᱚᱠ ᱢᱩᱴᱷᱟᱹᱱ ᱦᱚᱸ ᱩᱱᱟᱹᱜ ᱢᱟ ᱵᱮᱥ ᱢᱟ ᱵᱟᱹᱱᱩᱜ ᱜᱮᱭᱟ, ᱵᱟᱨᱭᱟ ᱜᱟᱱ ᱨᱮᱦᱚᱸ ᱠᱚ ᱧᱟᱢᱚᱜ ᱢᱟ᱾ ᱧᱟᱢᱚᱜ ᱢᱟ, ᱟᱯᱱᱟᱨᱟᱜ ᱟᱥᱟ ᱢᱟ᱾ ᱟᱨ ᱚᱱᱠᱟᱧ ᱧᱮᱞᱚᱜ ᱠᱟᱱᱟ ᱵᱟᱨᱭᱟ ᱜᱟᱱ ᱠᱩᱲᱤ ᱜᱤᱫᱽᱨᱟᱹ ᱢᱮᱱᱟᱜ ᱠᱤᱱ ᱞᱮᱠᱟᱛᱮ᱾ ᱟᱨ ᱪᱮᱫ ᱤᱧ ᱢᱮᱱᱟ, ᱡᱟᱹᱥᱛᱤ᱾ ᱟᱨ ᱞᱟᱹᱭ ᱧᱚᱜ ᱢᱮ, ᱛᱤᱱᱟᱹᱜ ᱟᱹᱛᱩ ᱵᱚ ᱜᱟᱹᱲᱤ ᱠᱮᱜᱼᱟ ᱛᱮᱦᱮᱧ ᱢᱮᱥᱟ ᱛᱮ, ᱦᱚᱞᱟ ᱛᱮᱦᱮᱧ ᱢᱮᱥᱟ ᱛᱮ? ᱫᱚ ᱦᱚᱞᱟ ᱱᱟᱦᱟᱜ ᱯᱩᱭᱞᱩ᱾ ᱟᱨ ᱛᱮᱦᱮᱧ ᱱᱟᱜ ᱛᱮᱥᱟᱨ᱾ ᱢᱤᱫᱴᱟᱝ ᱟᱹᱛᱩ᱾ ᱦᱚᱸ᱾ ᱛᱮᱦᱮᱧ ᱱᱟᱜ ᱛᱮᱥᱟᱨ᱾ ᱦᱚᱸ᱾ ᱛᱮᱦᱮᱧ ᱵᱚᱱ ᱦᱮᱡ ᱟᱠᱟᱱᱟ ᱱᱟᱦᱟᱜ, ᱛᱮᱦᱮᱧ ᱱᱚᱫᱚᱨᱯᱩᱥ᱾ ᱱᱚᱫᱚᱨᱯᱩᱥ ᱟᱹᱛᱩ ᱨᱮ᱾ ᱟᱫᱚ ᱛᱤᱱᱟᱹᱜ ᱱᱟᱜ ᱵᱚᱱ ᱜᱟᱹᱲᱤᱭᱮᱜᱼᱟ ᱵᱚᱱ ᱧᱮᱞᱟ᱾ ᱧᱮᱞᱟ᱾ ᱟᱨ ᱛᱤᱱᱟᱹᱜ ᱠᱩᱲᱤ ᱠᱚ ᱥᱟᱥᱟᱵ ᱠᱟᱱᱟ, ᱵᱟᱠᱚ ᱥᱟᱥᱟᱵ ᱠᱟᱱᱟ, ᱚᱱᱟ ᱫᱚ ᱱᱟᱦᱟᱜ ᱱᱚᱣᱟ ᱤᱭᱩᱴᱩᱵᱽ ᱪᱮᱱᱮᱞ ᱨᱮ ᱱᱟᱦᱟᱜ ᱵᱚᱱ ᱧᱮᱞᱟ ᱱᱟᱦᱟᱜ᱾ ᱪᱮ ᱵᱟᱝ? ᱦᱳᱭ, ᱧᱮᱞᱟᱵᱚᱱ ᱡᱚᱛᱚ ᱠᱚᱜᱮ᱾ ᱚᱱᱠᱟ ᱜᱮ ᱡᱚᱛᱚ ᱜᱮᱵᱚᱱ ᱧᱮᱞ ᱜᱮᱭᱟ ᱱᱟᱦᱟᱜ, ᱵᱟᱵᱚᱱ ᱧᱮᱞ ᱯᱟᱱᱛᱮ ᱢᱟ᱾ ᱟᱨ ᱡᱚᱛᱚ ᱠᱚᱜᱮ ᱞᱟᱭᱤᱠ, ᱠᱚᱢᱮᱱᱴ, ᱥᱟᱵᱥᱠᱨᱟᱭᱤᱵ, ᱥᱮᱭᱟᱨ ᱟᱞᱚᱵᱚᱱ ᱦᱤᱲᱤᱧ ᱢᱟ᱾ ᱦᱤᱲᱤᱧ ᱢᱟ᱾ ᱛᱚ ᱱᱩᱠᱩ ᱱᱟᱦᱟᱜ ᱚᱠᱟ ᱟᱹᱛᱩ ᱨᱮᱱ ᱦᱟᱸᱜ ᱛᱟᱵᱚᱱ ᱠᱚ ᱦᱮᱡ ᱟᱠᱟᱱᱟ, ᱛᱚ ᱱᱚᱛᱮ ᱨᱮᱠᱚ ᱮᱱᱮᱡ ᱠᱟᱱᱟ, ᱱᱩᱠᱩ ᱱᱟᱦᱟᱜ ᱛᱚᱠᱷᱚᱱ ᱠᱚ ᱚᱰᱚᱠᱚᱜ ᱠᱟᱱᱟ᱾ ᱛᱟ ᱱᱩᱠᱩ ᱦᱚᱸ ᱛᱤᱱᱟᱹᱜ ᱜᱟᱱ ᱠᱩᱲᱤ ᱠᱚ ᱛᱟᱠᱚ ᱢᱮᱱᱟᱜ ᱠᱚᱣᱟ, ᱩᱱᱠᱩ ᱠᱤᱪᱷᱩ ᱜᱮᱵᱚᱱ ᱧᱮᱞ ᱧᱚᱜ ᱠᱚᱣᱟ᱾ ᱟᱨ ᱨᱩ ᱟᱲᱟᱝ ᱠᱚᱢᱟ ᱛᱟᱠᱚ ᱱᱟᱯᱟᱭ ᱜᱮ ᱟᱸᱡᱚᱢᱚᱜ ᱠᱟᱱᱟ᱾ ᱛᱚ ᱫᱮᱞᱟ, ᱱᱩᱠᱩ ᱵᱚᱱ ᱧᱮᱞ ᱫᱟᱲᱮ ᱠᱚᱣᱟ ᱜᱮᱭᱟ ᱛᱟᱵᱚᱱ᱾ ᱡᱚᱛᱚ ᱥᱟᱭᱤᱡ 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 ᱜᱮᱭᱟ ᱠᱚ᱾ ᱟᱨ ᱚᱱᱟ ᱢᱟᱥ ᱢᱟᱨᱟᱝ ᱢᱟᱨᱟᱝ᱾ ᱠᱟᱱᱟ, ᱜᱚᱴᱟ ᱜᱮ ᱧᱮᱞ ᱫᱟᱲᱮᱭᱟᱜ ᱠᱟᱱ ᱜᱮᱭᱟ᱾ ᱟᱨ ᱢᱤᱫ ᱯᱤᱲᱟᱹ ᱛᱟᱵᱚᱱ ᱱᱚᱝᱠᱟ ᱠᱚ ᱥᱟᱡᱽ ᱥᱟᱡᱽ ᱟᱠᱟᱫ ᱛᱟᱵᱚᱱ ᱱᱚᱜᱼᱚᱭ ᱠᱞᱟᱵᱽ ᱢᱟᱲᱟᱝ ᱨᱮ ᱫᱚᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱵᱷᱤᱛ ᱯᱤᱸᱰᱟᱹ ᱠᱚ ᱛᱟᱵᱚᱱ ᱱᱟᱯᱟᱭ ᱜᱮ ᱧᱮᱞᱚᱜ ᱠᱟᱱᱟ᱾ ᱟᱨ ᱱᱚᱛᱮ ᱨᱮᱦᱚᱸ ᱯᱩᱨᱟᱹ ᱠᱷᱟᱥ ᱠᱚ ᱯᱚᱛᱟᱣ ᱟᱠᱟᱫ ᱛᱟᱵᱚᱱ, ᱱᱚᱰᱮ ᱧᱮᱞᱚᱜ ᱠᱟᱱᱟ ᱡᱮ ᱱᱟᱯᱟᱭ ᱜᱮ᱾ ᱟᱨ ᱦᱟᱱᱛᱮ ᱠᱷᱚᱱ ᱟᱹᱰᱤ ᱡᱤᱞᱤᱧ ᱜᱮᱞᱮ ᱛᱟᱲᱟᱢ ᱟᱹᱜᱩ ᱠᱮᱜᱼᱟ, ᱮᱱ ᱨᱮᱦᱚᱸ ᱟᱹᱛᱩ ᱜᱮ ᱵᱟᱝ, ᱴᱚᱞᱟ ᱜᱮ ᱵᱟᱝ ᱢᱩᱪᱟᱹᱫᱚᱜ ᱠᱟᱱᱟ᱾ ᱛᱚ ᱛᱤᱱᱟᱹᱜ ᱢᱟᱨᱟᱝ ᱟᱹᱛᱩ ᱠᱟᱱᱟ, ᱧᱮᱞᱟᱵᱚᱱ ᱟᱨᱦᱚᱸ ᱦᱟᱱᱛᱮ ᱚᱲᱟᱜ ᱠᱚ ᱧᱮᱞᱚᱜ ᱠᱟᱱᱟ, ᱛᱚ ᱴᱚᱞᱟ ᱦᱚᱸ ᱢᱮᱱᱟᱜ ᱜᱮᱭᱟ᱾ ᱛᱚ ᱟᱞᱮ ᱫᱚ ᱦᱟᱱᱟ ᱢᱩᱪᱟᱹᱫ ᱠᱷᱚᱱᱟᱜ ᱞᱮ ᱜᱟᱹᱲᱤ ᱟᱹᱜᱩᱭᱟ ᱦᱟᱱᱟ ᱦᱟᱱᱛᱮ, ᱦᱟᱱᱟ ᱢᱩᱪᱟᱹᱫ ᱛᱮ, ᱟᱨ ᱦᱟᱱᱛᱮ ᱠᱷᱚᱱ ᱞᱮ ᱚᱰᱚᱠ ᱩᱛᱟᱹᱨᱚᱜᱼᱟ᱾ ᱛᱚ ᱢᱤᱫ ᱫᱚᱞ ᱫᱚ ᱱᱟᱦᱟᱜ ᱛᱟᱵᱚᱱ ᱠᱚ ᱚᱰᱚᱠᱚᱜ ᱠᱟᱱᱟ ᱟᱨ ᱟᱞᱮ ᱱᱟᱦᱟᱜ ᱱᱤᱛᱚᱜ ᱞᱮ ᱵᱚᱞᱚᱱ ᱠᱟᱱᱟ᱾ ᱴᱷᱤᱠ, ᱟᱞᱮ ᱱᱤᱛᱚᱜ ᱞᱮ ᱵᱚᱞᱚᱱ ᱠᱟᱱᱟ᱾ ᱱᱤᱛᱚᱜ ᱵᱚᱱ ᱧᱮᱞ ᱫᱟᱲᱮᱭᱟᱜ ᱠᱟᱱᱟ ᱱᱟᱦᱟᱜ ᱱᱤᱛᱚᱜ ᱟᱞᱮᱭᱟᱜ ᱮᱱᱮᱡ ᱥᱮᱨᱮᱧ, ᱚᱠᱟ ᱞᱮᱠᱟ ᱞᱮ ᱮᱱᱮᱡ ᱠᱟᱱᱟ, ᱚᱠᱟ ᱞᱮᱠᱟ ᱞᱮ ᱵᱟᱞᱮ ᱮᱱᱮᱡ ᱠᱟᱱᱟ, ᱠᱩᱥᱤᱭᱟᱜ ᱯᱮ ᱵᱟᱯᱮ ᱠᱩᱥᱤᱭᱟᱜᱼᱟ, ᱚᱱᱟ ᱫᱚ ᱟᱯᱮ ᱠᱚ ᱪᱮᱛᱟᱱ ᱨᱮ ᱛᱟᱦᱮᱱ ᱠᱟᱱᱟ᱾ ᱛᱚ ᱠᱷᱚᱞᱟ ᱟᱞᱮᱭᱟᱜ ᱮᱱᱮᱡ ᱥᱮᱨᱮᱧ ᱠᱚ ᱱᱟᱦᱟᱜ ᱪᱮᱫ ᱞᱮᱠᱟ ᱞᱮ ᱮᱱᱮᱡ ᱥᱮᱨᱮᱧᱮᱜᱼᱟ, ᱚᱱᱟ ᱠᱚᱧ ᱫᱮᱠᱷᱟᱣ ᱟᱵᱚᱱᱟ᱾ ᱟᱨ ᱡᱟᱹᱥᱛᱤ ᱠᱟᱛᱷᱟ ᱵᱟᱹᱧ ᱢᱮᱱᱟ, ᱛᱚ ᱫᱮᱞᱟ ᱮᱱᱮᱡ ᱥᱮᱨᱮᱧ ᱥᱮᱫ ᱠᱚ ᱞᱟᱦᱟ ᱞᱮᱱ ᱱᱤᱛᱚᱜ ᱫᱚ᱾ ᱰᱟᱺᱜᱩᱣᱟᱹ ᱢᱚᱱᱮ, ᱟᱥᱟ ᱫᱚ ᱟᱢᱟᱨᱮ ᱛᱟᱦᱮᱸ᱾ ᱟᱹᱰᱤ ᱢᱟᱥᱟᱹᱨᱤ ᱜᱮ ᱦᱟᱨᱟ ᱛᱚᱨᱟ, ᱰᱟᱺᱜᱩᱣᱟᱹ ᱢᱚᱱᱮ, ᱟᱥᱟ ᱫᱚ ᱟᱢᱟᱨᱮ ᱛᱟᱦᱮᱸ᱾ ᱟᱭᱳ ᱵᱟᱵᱟ ᱠᱤᱱ ᱮᱜᱮᱨ ᱨᱮᱦᱚᱸ, ᱟᱯᱟᱵᱟᱨᱮ ᱠᱚ ᱨᱳᱦᱮᱫ ᱨᱮᱦᱚᱸ᱾ ᱛᱚᱯᱚᱞᱟᱠᱟᱱ ᱢᱟᱭᱟᱢ ᱫᱚ ᱵᱟᱞᱟᱝ ᱨᱟᱡᱟ ᱛᱚᱯᱟ᱾ ᱥᱟᱹᱨᱤ ᱢᱟ ᱥᱟᱹᱨᱤ ᱜᱮ ᱛᱚᱯᱚᱞᱟᱠᱟᱱ ᱢᱟᱭᱟᱢ ᱫᱚ ᱵᱟᱞᱟᱝ ᱨᱟᱡᱟ ᱛᱚᱯᱟ᱾ ᱟᱨ ᱱᱤᱛᱚᱜ ᱫᱚ ᱜᱤᱛᱤᱡ ᱞᱟᱹᱜᱤᱫ ᱦᱟᱸᱜ ᱞᱮ, ᱱᱤᱛᱚᱜ ᱫᱚ ᱚᱱᱟ ᱠᱚᱞᱚᱢ ᱞᱮ ᱦᱮᱡ ᱟᱠᱟᱱᱟ, ᱠᱚᱞᱚᱢ ᱪᱮᱫ ᱠᱚ ᱢᱮᱛᱟᱜᱼᱟ, ᱠᱚᱞᱚᱢ ᱜᱮ ᱵᱷᱟᱹᱵᱤ ᱠᱟᱜ ᱯᱮ ᱦᱟᱸᱜ᱾ ᱟᱨ ᱟᱞᱮ ᱠᱤᱪᱷᱩ ᱵᱟᱨ ᱯᱮ ᱦᱚᱲ ᱫᱚᱞᱮ ᱡᱚᱢ ᱵᱟᱲᱟ ᱠᱟᱛᱮ ᱞᱮ ᱦᱮᱡ ᱮᱱᱟ᱾ ᱟᱨ ᱯᱩᱨᱟᱹ ᱞᱟᱡ ᱯᱮᱨᱮᱡ ᱯᱩᱥᱟᱹ ᱴᱩᱥᱤ ᱠᱟᱛᱮ ᱞᱮ ᱡᱚᱢ ᱦᱮᱡ ᱮᱱᱟ᱾ ᱟᱨ ᱦᱟᱸᱜ ᱛᱮᱦᱮᱧ ᱫᱚ ᱦᱟᱸᱜ ᱡᱚᱲᱟ ᱯᱩᱠᱷᱨᱤ ᱞᱮ ᱦᱮᱡ ᱟᱠᱟᱱᱟ ᱚᱱᱟ ᱫᱚ᱾ ᱟᱨ ᱮᱱᱮᱡ ᱵᱟᱲᱟ ᱠᱮᱫ ᱛᱟᱞᱮᱭᱟ, ᱟᱥᱮᱱ ᱵᱟᱲᱟ ᱠᱮᱫ ᱞᱮᱭᱟ ᱠᱚ᱾ ᱟᱨ ᱱᱚᱰᱮ ᱦᱮᱡ ᱦᱩᱭ ᱟᱠᱟᱱᱟ ᱟᱨ ᱱᱟᱯᱟᱭ ᱛᱮᱜᱮ ᱠᱚ ᱟᱥᱮᱱ ᱠᱮᱫ ᱞᱮᱭᱟ ᱟᱨ ᱱᱟᱯᱟᱭ ᱜᱮ ᱵᱮᱵᱚᱦᱟᱨ ᱠᱚ ᱵᱩᱡᱷᱟᱹᱣ ᱮᱱᱟ᱾ ᱟᱨ ᱱᱤᱛᱚᱜ ᱫᱚ ᱦᱟᱸᱜ ᱞᱮ ᱜᱤᱛᱤᱡ ᱞᱟᱹᱜᱤᱫ ᱟᱨ ᱱᱩᱠᱤᱱ ᱦᱟᱸᱜ ᱠᱤᱱ ᱟᱹᱜᱩ ᱧᱚᱜ ᱟᱠᱟᱫ ᱛᱟᱵᱚᱱ ᱱᱚᱰᱮ ᱜᱤᱛᱤᱡ ᱵᱟᱠᱷᱨᱟ ᱜᱩᱫᱤ᱾ ᱚᱠᱟᱨᱮᱢ ᱜᱤᱛᱤᱡᱼᱟ? ᱱᱚᱰᱮ ᱵᱩᱥᱩᱵ ᱠᱤᱱ ᱟᱹᱜᱩ ᱟᱠᱟᱫ ᱦᱟᱸᱜ ᱟᱨ ᱪᱮᱫ ᱠᱤᱱ ᱟᱴᱮᱫ? ᱱᱚᱣᱟ ᱠᱤᱱ ᱟᱴᱮᱫᱟ ᱪᱮ? ᱦᱳᱭ, ᱱᱚᱣᱟ ᱟᱴᱮᱫ ᱦᱩᱭᱩᱜᱼᱟ᱾ ᱱᱚᱣᱟ ᱫᱚ ᱟᱴᱮᱫ ᱫᱚ᱾ ᱱᱚᱜᱼᱚ ᱱᱚᱝᱠᱟ ᱜᱟᱹᱰᱤᱢ ᱪᱟᱞᱟᱜ ᱠᱷᱟᱱ ᱫᱚ ᱵᱷᱟᱹᱭ ᱱᱚᱜᱼᱚ ᱱᱚᱝᱠᱟ ᱜᱮ᱾ ᱟᱨ ᱜᱤᱛᱤᱡ ᱞᱟᱹᱜᱤᱫ ᱡᱟᱭᱜᱟ ᱫᱚ ᱟᱞᱮ ᱫᱚ ᱦᱟᱸᱜ ᱱᱚᱰᱮ ᱜᱮ ᱦᱟᱸᱜ ᱞᱮ ᱦᱩᱭᱩᱜᱼᱟ ᱦᱩᱭ ᱫᱚ, ᱠᱤᱱᱛᱩ ᱟᱹᱰᱤ ᱢᱟᱨᱟᱝ ᱜᱮᱭᱟ, ᱟᱞᱮ ᱞᱟᱹᱜᱤᱫ ᱫᱚ ᱢᱟᱨᱟᱝ ᱜᱮᱭᱟ ᱦᱟᱸᱜ ᱱᱚᱰᱮ ᱫᱚ ᱯᱩᱨᱟᱹᱯᱩᱨᱤ᱾ ᱟᱨ ᱱᱚᱰᱮ ᱦᱟᱸᱜ ᱱᱚᱛᱮ ᱨᱮ ᱱᱚᱰᱮ ᱯᱮ ᱧᱮᱞ ᱮᱫᱟ ᱡᱤᱞᱤᱧ ᱛᱩᱢᱫᱟᱜ ᱠᱚ ᱫᱚᱦᱚ ᱟᱠᱟᱫ ᱱᱚᱰᱮ, ᱱᱚᱰᱮ ᱛᱚᱨᱟ ᱟᱨ ᱦᱟᱸᱰᱮ ᱦᱚᱸ᱾ ᱱᱚᱣᱟ ᱫᱚ ᱟᱠᱚᱣᱟᱜ ᱠᱟᱱᱟ, ᱡᱟ ᱪᱮᱛᱟᱱ ᱨᱮᱠᱚ ᱫᱚᱦᱚ ᱟᱠᱟᱫᱟ᱾ ᱟᱨ ᱦᱟᱱᱛᱮ ᱨᱮ ᱪᱚᱲᱪᱚᱲᱤ ᱠᱚ ᱢᱮᱱᱟᱜᱼᱟ, ᱟᱨ ᱱᱚᱛᱮ ᱨᱮ ᱴᱟᱢᱟᱠ ᱠᱚ, ᱟᱨ ᱱᱮᱜᱼᱮ ᱛᱚᱨᱟ ᱢᱤᱫᱴᱟᱝ ᱵᱩᱥᱩᱵ ᱟᱹᱜᱩ ᱠᱩᱨᱩᱢᱩᱴᱩ ᱢᱮᱱᱟᱜ ᱠᱚᱣᱟ ᱛᱟᱵᱚᱱ᱾ ᱟᱨ ᱱᱚᱰᱮ ᱢᱟᱨᱵᱚᱞ ᱠᱟᱱᱟ ᱪᱮ, ᱯᱩᱨᱟᱹ ᱨᱟᱵᱟᱝᱟ᱾ ᱱᱚᱜᱼᱚᱭ ᱛᱚᱨᱟ ᱫᱚ ᱱᱟᱦᱟᱜ ᱟᱵᱚᱣᱟᱜ ᱠᱟᱱᱟ, ᱴᱟᱢᱟᱠ ᱛᱩᱢᱫᱟᱜ ᱠᱚ ᱦᱟᱸᱜ ᱫᱚᱦᱚ ᱠᱟᱱᱟ, ᱪᱚᱲᱪᱚᱲᱤ ᱠᱚ ᱫᱚᱦᱚ ᱠᱟᱱᱟ, ᱟᱵᱚᱣᱟᱜ ᱠᱟᱱᱟ᱾ ᱟᱨ ᱪᱟᱛᱚᱢ ᱢᱤᱫᱴᱟᱝ ᱦᱟᱸᱰᱮ᱾ ᱟᱨ ᱴᱨᱟᱠᱴᱚᱨ ᱠᱚᱨᱮ ᱠᱚ ᱟᱹᱜᱩ ᱠᱮᱜᱼᱟ, ᱱᱤᱛᱚᱜ ᱫᱚ ᱟᱵᱚᱣᱟᱜ ᱦᱚᱸᱵᱚ ᱟᱹᱜᱩᱭᱟ ᱟᱨ ᱰᱨᱮᱥ ᱯᱷᱨᱮᱥ ᱠᱚ ᱪᱮᱧᱡᱽ ᱦᱩᱭᱩᱜᱼᱟ᱾ ᱟᱨ ᱪᱮᱫ ᱡᱟᱹᱥᱛᱤ ᱱᱚᱣᱟ ᱵᱞᱚᱜ ᱵᱷᱤᱰᱤᱭᱳ ᱵᱟᱵᱚ ᱡᱤᱞᱤᱧᱟ, ᱡᱩᱫᱤ ᱡᱟᱹᱥᱛᱤ ᱵᱟᱵᱚ ᱛᱷᱚᱲᱟ ᱡᱟᱹᱥᱛᱤ ᱡᱤᱞᱤᱧᱚᱜ ᱜᱮᱭᱟ᱾ ᱟᱨ ᱛᱮᱦᱮᱧ ᱫᱚ ᱦᱟᱸᱜ ᱜᱟᱯᱟ ᱦᱟᱸᱜ ᱵᱚᱱ ᱫᱮᱠᱷᱟᱣ ᱟᱵᱚᱱᱟ᱾ ᱡᱚᱲᱟ ᱯᱩᱠᱷᱨᱤ? ᱦᱳᱭ, ᱡᱚᱲᱟ ᱯᱩᱠᱷᱨᱤ᱾ ᱡᱚᱲᱟ ᱯᱩᱠᱷᱨᱤ ᱨᱮᱭᱟᱜ ᱟᱹᱛᱩ ᱨᱮ ᱦᱟᱸᱜ ᱜᱟᱯᱟ ᱦᱟᱸᱜ ᱞᱮ ᱜᱟᱹᱲᱤᱭᱟ᱾ ᱟᱨ ᱛᱤᱱᱟᱹᱜ ᱥᱮᱬᱟ ᱟᱹᱛᱩ ᱠᱟᱱᱟ, ᱟᱵᱤᱱ ᱫᱮᱠᱷᱟᱣ ᱧᱚᱜ ᱟᱵᱚᱱᱟ᱾ ᱟᱨ ᱟᱞᱮ ᱢᱟ ᱧᱤᱫᱟᱹ ᱦᱚᱸ ᱱᱤᱛᱚᱜ ᱧᱤᱫᱟᱹ ᱞᱮ ᱦᱮᱡ ᱮᱱᱛᱮ ᱚᱱᱠᱟ ᱵᱟᱭ ᱴᱷᱤᱠ ᱫᱟᱲᱮᱭᱟᱜ ᱛᱤᱱᱟᱹᱜ ᱥᱮᱬᱟ ᱟᱹᱛᱩ ᱠᱟᱱᱟ ᱢᱮᱱᱛᱮ᱾ ᱛᱚ ᱯᱷᱤᱨ ᱵᱷᱤ ᱦᱟᱸᱜ ᱱᱤᱛᱚᱜ ᱞᱳᱠᱮᱥᱚᱱ ᱨᱮ ᱧᱮᱞ ᱵᱟᱲᱟ ᱧᱚᱜ ᱦᱩᱭᱩᱜᱼᱟ ᱱᱟᱦᱟᱜ, ᱛᱤᱱᱟᱹᱜ ᱥᱮᱬᱟ ᱟᱹᱛᱩ ᱠᱟᱱᱟ᱾ ᱢᱟᱲᱟᱝ ᱞᱳᱠᱮᱥᱚᱱ ᱨᱮᱧ ᱧᱮᱞᱟ, ᱩᱥᱠᱮ ᱵᱟᱫ ᱜᱟᱯᱟ ᱫᱚᱵᱚᱱ ᱧᱮᱞ ᱜᱮᱭᱟ᱾ ᱛᱚ ᱱᱚᱣᱟ ᱵᱞᱚᱜ ᱵᱷᱤᱰᱤᱭᱳ ᱫᱚ ᱱᱤᱝᱠᱟᱹ ᱫᱷᱟᱨᱟ ᱜᱮᱵᱚᱱ ᱵᱮᱱᱟᱣᱟ, ᱟᱨ ᱱᱚᱣᱟ ᱵᱞᱚᱜ ᱵᱷᱤᱰᱤᱭᱳ ᱫᱚ ᱱᱚᱰᱮ ᱜᱮᱵᱚᱱ ᱠᱮᱪᱮᱫ ᱫᱚᱦᱚ ᱠᱟᱜᱼᱟ, ᱟᱨ ᱱᱚᱝᱠᱟ ᱵᱚᱱ ᱧᱟᱯᱟᱢᱟ ᱱᱟᱣᱟ ᱵᱞᱚᱜᱥ ᱨᱮ, ᱱᱟᱣᱟ ᱡᱟᱭᱜᱟ ᱨᱮ᱾ ᱥᱟᱱᱟᱢ ᱠᱚ ᱞᱟᱥᱴ ᱨᱮ ᱜᱚᱰ ᱡᱚᱦᱟᱨ᱾